ᱱᱚᱣᱟ ᱵᱷᱤᱰᱤᱭᱳ ᱨᱮᱫᱚ ᱵᱚᱱ ᱟᱸᱡᱚᱢᱟ ᱥᱟᱱᱛᱟᱲ ᱥᱮᱨᱣᱟ ᱠᱟᱛᱷᱟ᱾ ᱢᱟ ᱛᱚᱵᱮ ᱢᱤᱫ ᱢᱚᱱᱮᱛᱮ ᱟᱸᱡᱚᱢ ᱛᱟᱵᱚᱱ ᱯᱮ, ᱟᱨ ᱵᱷᱤᱰᱤᱭᱳ ᱡᱩᱫᱤ ᱵᱚᱱ ᱠᱩᱥᱤᱭᱟᱜᱼᱟ, ᱞᱟᱭᱤᱠ, ᱥᱮᱭᱟᱨ ᱠᱟᱛᱮ ᱱᱚᱣᱟ ᱪᱮᱱᱮᱞ ᱡᱩᱫᱤ ᱟᱹᱣᱨᱤ ᱵᱚᱱ ᱥᱟᱵᱥᱠᱨᱟᱭᱤᱵᱟ, ᱢᱟ ᱮᱱᱠᱷᱟᱱ ᱟᱯᱮ ᱫᱚ ᱟᱹᱰᱤ ᱞᱚᱜᱚᱱ ᱥᱟᱵᱥᱠᱨᱟᱭᱤᱵ ᱫᱟᱵᱟᱣ ᱫᱚ ᱟᱞᱚᱵᱚᱱ ᱦᱤᱲᱤᱧ ᱢᱟ᱾ ᱟᱨ ᱡᱟᱦᱟᱸᱭ ᱠᱚᱫᱚ ᱱᱚᱣᱟ ᱪᱮᱱᱮᱞ ᱵᱚᱱ ᱥᱟᱵᱥᱠᱨᱟᱭᱤᱵ ᱟᱠᱟᱫᱟ, ᱟᱯᱮ ᱠᱚᱫᱚ ᱟᱹᱰᱤ ᱟᱹᱰᱤ ᱥᱟᱨᱦᱟᱣ᱾ ᱟᱫᱚ ᱵᱟᱝ ᱵᱤᱞᱚᱢ ᱠᱟᱛᱮ ᱫᱮᱞᱟ ᱵᱚᱱ ᱟᱸᱡᱚᱢ ᱞᱮᱜᱮ᱾ ᱱᱤᱛᱚᱜ ᱫᱚᱵᱚᱱ ᱟᱸᱡᱚᱢᱟ ᱥᱟᱱᱛᱟᱲ ᱥᱮᱨᱣᱟ ᱞᱮᱠᱟᱛᱮ ᱵᱟᱞᱮ ᱜᱤᱫᱽᱨᱟᱹ ᱠᱚᱣᱟᱜ ᱵᱩᱠᱟᱹ ᱛᱚᱯᱟ ᱫᱚ ᱚᱠᱟ ᱞᱮᱠᱟ ᱠᱟᱛᱮ ᱦᱩᱭᱩᱜᱼᱟ᱾ ᱵᱟᱞᱮ ᱜᱤᱫᱽᱨᱟᱹ ᱵᱩᱠᱟᱹ ᱦᱟᱭᱮᱫ ᱠᱟᱛᱮ ᱟᱹᱣᱨᱤ ᱧᱩᱨᱩᱜ ᱦᱟᱹᱵᱤᱡ ᱫᱚ ᱮᱸᱜᱟᱛᱟᱜ ᱫᱤᱥᱟᱹ ᱨᱮᱜᱮ ᱚᱱᱟ ᱫᱚ ᱛᱟᱦᱮᱱᱟ᱾ ᱪᱮᱫᱟᱜ ᱥᱮ ᱟᱹᱛᱷᱟᱹᱲᱤ ᱵᱩᱠᱟᱹ ᱨᱚᱦᱚᱲ ᱠᱟᱛᱮ ᱦᱟᱸᱰᱮ ᱱᱟᱰᱮ ᱧᱩᱨᱩᱜ ᱟᱫ ᱞᱮᱱᱠᱷᱟᱱ ᱮᱠᱟᱞ ᱜᱮ ᱚᱱᱟ ᱫᱚ ᱵᱟᱝ ᱱᱟᱯᱟᱭᱟ᱾ ᱦᱟᱯᱮᱱ ᱫᱤᱱ ᱨᱮ ᱩᱱᱤ ᱜᱤᱫᱽᱨᱟᱹ ᱵᱤᱨ ᱡᱷᱟᱲ, ᱥᱟᱦᱟᱱ ᱥᱟᱠᱟᱢ, ᱥᱮᱸᱫᱽᱨᱟ ᱠᱟᱨᱠᱟ ᱠᱚᱨᱮ ᱫᱟᱜ ᱛᱮᱛᱟᱝ ᱛᱮ ᱟᱨᱢᱟᱨᱟᱜᱼᱟᱭ᱾ ᱚᱱᱟᱛᱮ ᱧᱩᱨ ᱞᱮᱱᱠᱷᱟᱱ ᱜᱮ ᱚᱱᱟ ᱫᱚ ᱱᱟᱯᱟᱭ ᱚᱠᱚᱡ ᱛᱮ ᱫᱩᱣᱟᱹᱨ ᱜᱟᱱᱟᱰᱤ ᱴᱷᱮᱱ ᱟᱨ ᱵᱟᱝᱠᱷᱟᱱ ᱴᱷᱤᱞᱤ ᱫᱚᱦᱚ ᱵᱤᱸᱰᱤ ᱞᱟᱛᱟᱨ ᱨᱮ ᱜᱮᱸᱫᱟᱜ ᱨᱚᱜ ᱥᱩᱭ ᱛᱮ ᱦᱟᱥᱟ ᱛᱟᱲᱟᱣ ᱠᱟᱛᱮ ᱠᱚ ᱛᱚᱯᱟᱭᱟ᱾ ᱛᱚᱯᱟ ᱞᱟᱦᱟᱨᱮ ᱥᱳᱨ ᱥᱳᱨ ᱚᱱᱟ ᱥᱩᱭ ᱛᱮᱜᱮ ᱫᱚᱢᱮ ᱠᱚ ᱜᱩᱛᱩ ᱵᱷᱩᱜᱟᱹᱜᱟ᱾ ᱛᱚᱯᱟ ᱦᱩᱭ ᱞᱮᱱᱠᱷᱟᱱ ᱜᱟᱱᱟᱰᱤ ᱨᱮᱱᱟᱜ ᱵᱷᱤᱛᱨᱤ ᱥᱮᱫ ᱠᱷᱚᱱ ᱢᱤᱫᱴᱟᱝ ᱵᱟᱹᱴᱤ ᱨᱮ ᱫᱚᱦᱚ ᱠᱟᱜ ᱵᱮᱨᱮᱞ ᱫᱟᱜ ᱞᱮᱸᱜᱟ ᱛᱤ ᱛᱮ ᱥᱟᱨᱡᱚᱢ ᱥᱟᱠᱟᱢ ᱨᱮᱱᱟᱜ ᱵᱮᱱᱟᱣ ᱯᱷᱩᱲᱩᱜ ᱛᱮ ᱞᱚ ᱨᱟᱠᱟᱵ ᱠᱟᱛᱮ ᱡᱚᱡᱚᱢ ᱛᱤ ᱛᱮ ᱢᱮᱫᱦᱟ ᱫᱟᱯᱟᱞ ᱠᱟᱛᱮ ᱨᱟᱪᱟ ᱥᱮᱫ ᱟᱨᱮᱡ ᱜᱚᱫ ᱠᱟᱜ ᱦᱩᱭᱩᱜᱼᱟ᱾ ᱱᱤᱛᱚᱜ ᱫᱚᱵᱚᱱ ᱟᱸᱡᱚᱢ ᱞᱮᱜᱮ ᱫᱷᱟᱹᱭ ᱵᱩᱰᱷᱤᱭᱟᱜ ᱠᱩᱲᱟᱹᱭ᱾ ᱦᱟᱯᱲᱟᱢ ᱠᱚ ᱚᱱᱮ ᱫᱟᱜ ᱫᱩᱞ ᱵᱩᱰᱷᱤ ᱥᱮ ᱫᱷᱟᱹᱭ ᱵᱩᱰᱷᱤᱭᱟᱜ ᱠᱩᱲᱟᱹᱭ ᱫᱚ ᱯᱟᱹᱦᱤᱞ ᱨᱮᱜᱮ ᱠᱚ ᱜᱚᱴᱟ ᱦᱚᱴᱚ ᱟᱠᱟᱫᱟ᱾ ᱠᱚᱲᱟ ᱜᱤᱫᱽᱨᱟᱹ ᱞᱟᱹᱜᱤᱫ ᱫᱚ ᱯᱩᱱ ᱠᱩᱲᱤ ᱟᱨ ᱠᱩᱲᱤ ᱜᱤᱫᱽᱨᱟᱹ ᱞᱟᱹᱜᱤᱫ ᱫᱚ ᱵᱟᱨ ᱠᱩᱲᱤ ᱦᱳᱲᱳ᱾ ᱠᱩᱲᱤ ᱠᱟᱛᱷᱟ ᱛᱮᱫ ᱫᱚ ᱤᱨᱟᱹᱞ ᱯᱟᱹᱭᱞᱟᱹ ᱨᱮ ᱢᱤᱫ ᱠᱩᱲᱤ ᱠᱚ ᱞᱮᱠᱷᱟ ᱟᱠᱟᱫᱼᱟ᱾ ᱠᱟᱹᱢᱤ ᱠᱚᱭ ᱥᱟᱢᱴᱟᱣ ᱯᱩᱨᱟᱹᱣ ᱞᱮᱠᱷᱟᱱ, ᱡᱮᱞᱮᱠᱟ ᱱᱟᱹᱨ ᱜᱮᱫ, ᱦᱚᱭᱚ ᱨᱩᱣᱟᱹᱲ, ᱵᱩᱠᱟᱹ ᱛᱚᱯᱟ, ᱪᱷᱟᱹᱴᱭᱟᱹᱨ, ᱟᱫᱚ ᱠᱚ ᱤᱞ ᱜᱚᱫ ᱠᱟᱭᱟ, ᱱᱟᱣᱟ ᱞᱩᱜᱽᱲᱤᱡ ᱛᱮᱠᱚ ᱞᱩᱜᱽᱲᱤ ᱜᱚᱫ ᱠᱟᱭᱟ᱾ ᱚᱱᱟ ᱠᱚᱜᱮ ᱛᱟᱭ ᱯᱟᱣᱱᱟ ᱫᱚ ᱩᱱᱤ ᱫᱟᱜ ᱫᱩᱞ ᱵᱩᱰᱷᱤ ᱥᱮ ᱫᱷᱟᱹᱭ ᱵᱩᱰᱷᱤᱭᱟᱜ ᱫᱚ᱾ ᱱᱤᱛᱚᱜ ᱫᱚᱵᱚᱱ ᱟᱸᱡᱚᱢ ᱞᱮᱜᱮ ᱥᱟᱱᱛᱟᱲ ᱥᱮᱨᱣᱟ ᱟᱹᱨᱤᱪᱟᱹᱞᱤ ᱞᱮᱠᱟᱛᱮ ᱪᱷᱟᱹᱴᱭᱟᱹᱨ ᱫᱚ ᱚᱠᱟ ᱞᱮᱠᱟ ᱠᱟᱛᱮ ᱦᱩᱭᱩᱜᱼᱟ, ᱱᱚᱣᱟ ᱜᱮᱵᱚᱱ ᱟᱸᱡᱚᱢ ᱧᱚᱜ ᱞᱮᱜᱮ᱾ ᱥᱟᱱᱛᱟᱲ ᱦᱚᱲ ᱠᱚᱫᱚ ᱜᱤᱫᱽᱨᱟᱹ ᱪᱟᱪᱚ ᱚᱠᱛᱚ ᱩᱱᱠᱩᱣᱟᱜ ᱡᱟᱦᱟᱸ ᱪᱷᱟᱹᱴᱭᱟᱹᱨ ᱠᱟᱹᱢᱤ ᱠᱚ ᱠᱟᱹᱢᱤᱭᱟ, ᱚᱱᱟ ᱫᱚᱠᱚ ᱢᱮᱛᱟᱜ ᱠᱟᱱᱟ ᱪᱟᱪᱚ ᱪᱷᱟᱹᱴᱭᱟᱹᱨ᱾ ᱠᱩᱲᱟᱹ ᱟᱱᱴᱟᱜ ᱵᱟᱝ ᱠᱷᱟᱹᱛᱤᱨ ᱚᱱᱟ ᱫᱚ ᱵᱤᱞᱚᱢ ᱠᱟᱛᱮ ᱦᱚᱸᱠᱚ ᱠᱟᱹᱢᱤ ᱜᱮᱭᱟ᱾ ᱢᱤᱫᱴᱟᱝ ᱜᱤᱫᱽᱨᱟᱹ ᱦᱚᱭᱚ ᱨᱩᱣᱟᱹᱲ ᱞᱮᱠᱷᱟᱱ ᱡᱟᱹᱛᱤ ᱧᱟᱢᱟ, ᱢᱮᱱᱠᱷᱟᱱ ᱟᱹᱣᱨᱤ ᱪᱷᱟᱹᱴᱭᱟᱹᱨᱮ ᱦᱟᱹᱵᱤᱡ ᱩᱱᱤ ᱫᱚ ᱚᱱᱟ ᱵᱚᱝᱥᱚ ᱨᱮᱫᱚ ᱵᱟᱝ ᱮ ᱵᱚᱸᱜᱟ ᱛᱟᱞᱟᱜᱼᱟ᱾ ᱪᱷᱟᱹᱴᱭᱟᱹᱨᱮ ᱞᱟᱦᱟᱨᱮ ᱦᱟᱱᱟ ᱯᱩᱨᱤ ᱞᱮᱱᱠᱷᱟᱱ ᱩᱱᱤᱭᱟᱜ ᱫᱚ ᱛᱮᱞ ᱱᱟᱦᱟᱱ ᱜᱚᱭᱟ ᱜᱚᱝᱜᱟ ᱵᱷᱟᱸᱰᱟᱱ ᱚᱠᱟ ᱠᱟᱹᱢᱤ ᱦᱚᱸ ᱮᱠᱟᱞ ᱜᱮ ᱵᱟᱝ ᱠᱟᱹᱢᱤᱜᱼᱟ᱾ ᱩᱱᱤᱭᱟᱜ ᱜᱚᱡ ᱦᱚᱲᱢᱚ ᱛᱟᱭ ᱫᱚ ᱚᱱᱟ ᱵᱚᱝᱥᱚ ᱨᱮ ᱩᱱᱨᱮ ᱡᱚᱵᱽᱨᱟ ᱛᱟᱱᱟᱜ ᱞᱮᱠᱟ ᱩᱭᱦᱟᱹᱨ ᱛᱟᱦᱮᱱ ᱢᱟ᱾ ᱪᱷᱟᱹᱴᱭᱟᱹᱨ ᱞᱮᱱ ᱱᱟ ᱩᱱᱤ ᱜᱤᱫᱽᱨᱟᱹ ᱫᱚ ᱚᱱᱟ ᱵᱚᱝᱥᱚ ᱨᱤᱱᱤᱡ ᱞᱮᱠᱷᱟ ᱵᱷᱤᱛᱨᱤ ᱨᱤᱱᱤᱡ ᱢᱤᱫ ᱦᱚᱲᱮ ᱦᱩᱭᱩᱜᱼᱟ᱾ ᱱᱤᱛᱚᱜ ᱫᱚ ᱱᱚᱣᱟ ᱪᱷᱟᱹᱴᱭᱟᱹᱨ ᱠᱟᱹᱢᱤ ᱫᱚ ᱚᱠᱟ ᱞᱮᱠᱟ ᱠᱟᱛᱮ ᱦᱩᱭᱩᱜᱼᱟ, ᱱᱚᱣᱟ ᱜᱮᱵᱚᱱ ᱟᱸᱡᱚᱢ ᱞᱮᱜᱮ᱾ ᱱᱮᱰᱟ ᱢᱟᱦᱟ ᱦᱤᱞᱳᱜ ᱟᱛᱳ ᱢᱚᱬᱮ ᱦᱚᱲ ᱠᱚ ᱡᱟᱣᱨᱟ ᱠᱚᱣᱟ᱾ ᱤᱱᱟᱹ ᱦᱤᱞᱳᱜ ᱫᱚ ᱱᱟᱭᱠᱮ ᱫᱚᱭ ᱛᱟᱦᱮᱱ ᱜᱮᱭᱟ, ᱪᱮᱫᱟᱜ ᱥᱮ ᱱᱟᱭᱠᱮ ᱜᱮ ᱪᱷᱟᱹᱴᱭᱟᱹᱨ ᱦᱟᱺᱰᱤ ᱫᱚᱭ ᱵᱚᱸᱜᱟᱭᱟ᱾ ᱠᱟᱹᱢᱤ ᱞᱟᱦᱟᱨᱮ ᱚᱱᱟ ᱚᱲᱟᱜ ᱨᱮᱱᱟᱜ ᱡᱷᱚᱛᱚᱢ ᱠᱚᱜᱮ ᱛᱮᱠᱮ ᱥᱚᱵᱚᱫ ᱯᱷᱟᱨᱪᱟᱜᱼᱟ ᱟᱨ ᱱᱟᱭᱠᱮ ᱦᱚᱸ ᱛᱮᱠᱮ ᱥᱚᱵᱚᱫ ᱯᱷᱟᱨᱪᱟ ᱞᱩᱜᱽᱲᱤ ᱟᱛᱮᱫ ᱜᱮ ᱵᱚᱸᱜᱟ ᱨᱮᱠᱚ ᱫᱩᱲᱩᱵ ᱦᱚᱪᱚᱭᱮᱭᱟ᱾ ᱵᱟᱨ ᱴᱩᱠᱩᱡ ᱦᱟᱺᱰᱤ ᱞᱟᱜᱟᱜᱼᱟ, ᱢᱤᱫᱴᱟᱝ ᱫᱚ ᱛᱟᱝ ᱦᱟᱺᱰᱤ ᱟᱨ ᱢᱤᱫᱴᱟᱝ ᱫᱚ ᱵᱚᱰᱚᱡ ᱦᱟᱺᱰᱤ ᱠᱚ ᱛᱮᱭᱟᱨᱟ᱾ ᱩᱱ ᱚᱠᱛᱚ ᱵᱟᱨᱭᱟ ᱰᱟᱺᱜᱩᱣᱟᱹ ᱠᱚᱲᱟ ᱜᱤᱫᱽᱨᱟᱹ ᱠᱟᱹᱢᱤ ᱨᱮᱠᱚ ᱥᱮᱞᱮᱫ ᱠᱤᱱᱟ᱾ ᱱᱟᱭᱠᱮ ᱛᱟᱞᱟ ᱨᱟᱪᱟᱨᱮ ᱢᱤᱫᱴᱷᱮᱱ ᱜᱩᱨᱤᱡ ᱯᱷᱟᱨᱪᱟ ᱠᱟᱛᱮ ᱚᱸᱰᱮ ᱵᱚᱸᱜᱟᱭ ᱫᱩᱲᱩᱵᱼᱟ᱾ ᱞᱟᱦᱟ ᱫᱚ ᱢᱤᱫᱴᱟᱝ ᱦᱟᱺᱰᱤ ᱯᱷᱩᱲᱩᱜ ᱨᱮ ᱛᱟᱝ ᱦᱟᱺᱰᱤ ᱟᱛᱟᱝᱟ ᱟᱨ ᱫᱩᱞᱤᱡ ᱫᱚ ᱩᱱᱠᱤᱱ ᱰᱟᱺᱜᱩᱣᱟᱹ ᱠᱚᱲᱟ ᱜᱤᱫᱽᱨᱟᱹ ᱠᱤᱱ ᱵᱷᱤᱛᱨᱤ ᱨᱮ ᱢᱤᱫ ᱦᱚᱲᱮ ᱫᱩᱞᱟ᱾ ᱟᱫᱚ ᱚᱱᱟ ᱦᱟᱺᱰᱤ ᱚᱛ ᱨᱮ ᱱᱟᱭᱠᱮ ᱪᱚᱰᱚᱨᱮ ᱮᱛᱚᱦᱚᱵᱟ᱾ ᱩᱱᱤ ᱢᱟᱨᱟᱝ ᱵᱩᱨᱩ ᱧᱩᱛᱩᱢ ᱛᱮ ᱥᱟᱱᱟᱢ ᱠᱚᱛᱮ ᱩᱱᱨᱮ ᱟᱫᱚ ᱠᱚ ᱵᱟᱠᱷᱮᱲᱟ, "ᱡᱚᱦᱟᱨ ᱜᱚᱸᱥᱟᱭ ᱢᱟᱨᱟᱝ ᱵᱩᱨᱩ, ᱢᱟ ᱮᱱᱠᱷᱟᱱ ᱱᱚᱜᱼᱚᱭ ᱪᱷᱟᱹᱴᱭᱟᱹᱨ ᱧᱩᱛᱩᱢ ᱛᱮ ᱡᱷᱟᱨ ᱫᱟᱜ ᱛᱟᱯᱟᱢ ᱫᱟᱜ ᱞᱮ ᱮᱢᱟᱢ ᱠᱟᱱ ᱪᱟᱞᱟᱢ ᱠᱟᱱ ᱜᱚᱸᱥᱟᱭ, ᱥᱩᱠ ᱛᱮ ᱥᱟᱶᱟᱨ ᱛᱮ ᱟᱛᱟᱝ ᱠᱟᱜ ᱛᱮ ᱞᱟᱠᱟᱜ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ, ᱢᱟ ᱜᱚᱸᱥᱟᱭ ᱮᱱᱠᱷᱟᱱ ᱱᱩᱭ ᱜᱤᱫᱽᱨᱟᱹ ᱟᱢᱟᱜ ᱟᱹᱭᱩᱨ ᱛᱮ ᱥᱚᱛᱚᱜ ᱛᱮ ᱦᱟᱨᱟ ᱠᱚᱜ ᱵᱩᱨᱩ ᱠᱚᱜ ᱢᱟᱭ ᱜᱚᱸᱥᱟᱭ, ᱪᱟᱪᱚ ᱠᱚᱜ ᱰᱤᱰᱤ ᱠᱚᱜ ᱢᱟᱭ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾" ᱟᱫᱚ ᱚᱱᱟ ᱵᱟᱠᱷᱮᱲ ᱦᱩᱭᱮᱱ ᱠᱷᱟᱱ ᱜᱮ ᱚᱱᱟ ᱯᱷᱩᱲᱩᱜ ᱫᱚ ᱚᱛ ᱨᱮ ᱫᱚᱦᱚᱭᱟ᱾ ᱚᱱᱟ ᱛᱟᱭᱚᱢ ᱵᱟᱨᱭᱟ ᱛᱤ ᱨᱮ ᱵᱟᱨᱭᱟ ᱯᱷᱩᱲᱩᱜ ᱮ ᱥᱟᱵᱟ᱾ ᱛᱤ ᱠᱤᱱ ᱩᱱ ᱚᱠᱛᱚ ᱫᱚ ᱟᱫᱚᱭ ᱯᱟᱴᱮᱫ ᱛᱟᱭᱟ, ᱞᱮᱸᱜᱟ ᱛᱤ ᱫᱚ ᱡᱚᱡᱚᱢ ᱥᱮᱫ ᱟᱨ ᱡᱚᱡᱚᱢ ᱛᱤ ᱫᱚ ᱞᱮᱸᱜᱟ ᱥᱮᱫ᱾ ᱩᱱᱠᱤᱱ ᱰᱟᱺᱜᱩᱣᱟᱹ ᱠᱚᱲᱟ ᱜᱤᱫᱽᱨᱟᱹ ᱟᱫᱚ ᱵᱚᱰᱚᱡ ᱦᱟᱺᱰᱤ ᱢᱤᱫ ᱥᱟᱶᱛᱮ ᱚᱱᱮ ᱥᱟᱵ ᱟᱠᱟᱫ ᱮ ᱯᱷᱩᱲᱩᱜ ᱠᱤᱱ ᱨᱮᱠᱤᱱ ᱫᱩᱞ ᱥᱟᱲᱮᱨᱟ᱾ ᱩᱱ ᱚᱠᱛᱚ ᱥᱟᱱᱟᱢ ᱠᱚᱛᱮ ᱚᱱᱮ ᱜᱚᱡ ᱟᱠᱟᱱ ᱥᱚᱡ ᱟᱠᱟᱱ ᱠᱚ, ᱢᱮᱱᱮᱛ ᱫᱚ ᱚᱱᱮ ᱯᱟᱺᱰᱩ ᱯᱩᱨᱩᱫᱷᱩᱞ ᱠᱚ ᱧᱩᱛᱩᱢ ᱛᱮᱠᱚ ᱵᱟᱠᱷᱮᱲᱟ, "ᱡᱚᱦᱟᱨ ᱜᱚᱸᱥᱟᱭ, ᱜᱚᱡ ᱟᱠᱟᱱ ᱥᱚᱡ ᱟᱠᱟᱱ ᱯᱮ ᱯᱟᱺᱰᱩ ᱯᱩᱨᱩᱫᱷᱩᱞ ᱠᱚ, ᱱᱚᱜᱼᱚᱭ ᱪᱷᱟᱹᱴᱭᱟᱹᱨ ᱧᱩᱛᱩᱢ ᱛᱮ ᱵᱚᱰᱚᱡ ᱦᱟᱺᱰᱤ ᱞᱮ ᱮᱢ ᱟᱯᱮ ᱠᱟᱱ, ᱪᱟᱞ ᱟᱯᱮ ᱠᱟᱱ ᱜᱚᱸᱥᱟᱭ, ᱥᱩᱠ ᱛᱮ ᱥᱟᱶᱟᱨ ᱛᱮ ᱟᱛᱟᱝ ᱠᱟᱜ ᱛᱮ ᱞᱟᱠᱟᱜ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ, ᱢᱟ ᱮᱱᱠᱷᱟᱱ ᱥᱟᱱᱟᱢ ᱠᱚᱜᱮ ᱠᱩᱥᱤ ᱛᱮ ᱠᱩᱥᱟᱹᱞ ᱛᱮ ᱪᱮᱨᱮᱡ ᱦᱟᱹᱴᱤᱧ ᱪᱮᱯᱮᱡ ᱦᱟᱹᱴᱤᱧ ᱠᱟᱜ ᱯᱮ ᱜᱚᱸᱥᱟᱭ᱾ ᱱᱩᱭ ᱜᱤᱫᱽᱨᱟᱹ ᱴᱷᱮᱱ ᱛᱮᱦᱮᱧ ᱠᱷᱚᱱ ᱛᱤᱥ ᱦᱚᱸ ᱞᱟᱡ ᱦᱟᱹᱥᱩ ᱵᱚᱦᱚᱜ ᱦᱟᱹᱥᱩ ᱟᱞᱚ ᱯᱮ ᱵᱟᱲᱮ ᱯᱮ᱾ ᱥᱤᱨᱡᱟᱹᱣ ᱦᱚᱪᱚᱭ ᱵᱷᱤᱲᱟᱹᱣ ᱦᱚᱪᱚᱭ ᱜᱚᱸᱥᱟᱭ᱾ ᱨᱩᱛ ᱯᱟᱺᱰᱩ ᱦᱮᱸᱥᱮᱞ ᱯᱟᱺᱰᱩ ᱞᱮᱠᱟ ᱦᱟᱨᱟᱲᱩ ᱵᱩᱨᱟᱹᱲᱚ ᱠᱚᱜ ᱢᱟᱭ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱟᱫᱚ ᱱᱟᱭᱠᱮᱭᱟᱜ ᱛᱤ ᱠᱷᱚᱱ ᱚᱱᱟ ᱦᱟᱺᱰᱤ ᱯᱷᱩᱲᱩᱜ ᱠᱤᱱ ᱫᱚ ᱩᱱᱠᱤᱱ ᱰᱟᱺᱜᱩᱣᱟᱹ ᱠᱚᱲᱟ ᱜᱤᱫᱽᱨᱟᱹ ᱠᱤᱱ ᱢᱤᱫ ᱥᱟᱶᱛᱮ ᱥᱟᱵ ᱟᱬᱜᱚ ᱠᱟᱛᱮ ᱚᱛ ᱨᱮᱠᱤᱱ ᱫᱚᱲᱚᱢᱟ᱾ ᱚᱱᱟ ᱛᱟᱭᱱᱚᱢ ᱟᱨᱦᱚᱸ ᱵᱟᱨᱭᱟ ᱯᱷᱩᱲᱩᱜ ᱠᱤᱱ ᱪᱟᱞᱟᱭᱟ᱾ ᱩᱱᱦᱚᱸ ᱛᱤ ᱯᱟᱴᱮᱫ ᱜᱮ ᱛᱟᱦᱮᱱᱟ᱾ ᱩᱱ ᱚᱠᱛᱚ ᱨᱮᱱᱟᱜ ᱚᱱᱟ ᱛᱤᱨᱮ ᱥᱟᱵ ᱟᱠᱟᱫ ᱯᱷᱩᱲᱩᱜ ᱨᱮᱫᱚ ᱩᱱᱠᱤᱱ ᱰᱟᱺᱜᱩᱣᱟᱹ ᱠᱚᱲᱟ ᱜᱤᱫᱽᱨᱟᱹ ᱠᱤᱱ ᱵᱮᱨᱮᱞ ᱫᱟᱜ ᱠᱤᱱ ᱫᱩᱞ ᱥᱟᱰᱮᱨᱟ᱾ ᱩᱱ ᱚᱠᱛᱚ ᱫᱚ ᱛᱤᱠᱤᱱ ᱥᱤᱧ ᱟᱨ ᱞᱟᱭᱤᱨ ᱥᱤᱧ ᱧᱩᱛᱩᱢ ᱛᱮᱠᱚ ᱵᱟᱠᱷᱮᱲᱟ᱾ ᱡᱚᱦᱟᱨ ᱜᱚᱸᱥᱟᱭ ᱛᱤᱠᱤᱱ ᱥᱤᱧ ᱞᱟᱭᱤᱨ ᱥᱤᱧ, ᱱᱚᱜᱼᱚᱭ ᱪᱷᱟᱹᱴᱭᱟᱹᱨ ᱧᱩᱛᱩᱢ ᱛᱮ ᱥᱩᱡ ᱫᱟᱜ ᱰᱟᱹᱰᱤ ᱫᱟᱜ ᱞᱮ ᱮᱢᱟᱵᱤᱱ ᱠᱟᱱ, ᱪᱟᱞᱟᱵᱤᱱ ᱠᱟᱱ ᱵᱟᱲᱮ ᱜᱚᱸᱥᱟᱭ᱾ ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱱᱚᱣᱟ ᱥᱟᱠᱟᱢ ᱟᱹᱨᱤ ᱦᱟᱭᱮᱫ ᱦᱟᱭᱮᱫ ᱛᱮᱜᱮ ᱟᱨᱦᱚᱸ ᱵᱟᱲᱮ ᱠᱚᱞᱮ ᱠᱚᱜ ᱵᱟᱞᱮ ᱠᱚᱜ ᱢᱟ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱟᱫᱚ ᱱᱟᱭᱠᱮ ᱫᱚ ᱚᱱᱟ ᱯᱷᱩᱲᱩᱜ ᱨᱮᱱᱟᱜ ᱫᱟᱜ ᱪᱮᱞᱮᱠ ᱪᱮᱞᱮᱠ ᱠᱟᱛᱮ ᱥᱟᱢᱟᱝ ᱥᱮᱫ ᱮ ᱫᱩᱞ ᱩᱞᱴᱟᱹᱣ ᱜᱚᱫ ᱠᱟᱜᱼᱟ᱾ ᱚᱱᱟ ᱠᱚ ᱦᱩᱭᱮᱱ ᱛᱟᱭᱚᱢ ᱛᱟᱝ ᱦᱟᱺᱰᱤ, ᱵᱚᱰᱚᱡ ᱦᱟᱺᱰᱤ ᱟᱨ ᱢᱩᱪᱟᱹᱫ ᱩᱛᱟᱹᱨ ᱨᱮᱫᱚ ᱵᱮᱨᱮᱞ ᱫᱟᱜ ᱛᱮ ᱯᱮ ᱫᱷᱟᱣ ᱵᱮᱲᱦᱟᱭ ᱟᱹᱪᱩᱨ ᱠᱟᱛᱮ, ᱵᱮᱲᱦᱟᱭ ᱟᱹᱪᱩᱨ ᱫᱚ ᱮᱛᱚᱢ ᱠᱷᱚᱱ ᱠᱚᱧᱮ ᱥᱮᱫ ᱟᱫᱚᱭ ᱜᱚᱸᱰᱟ᱾ ᱤᱱᱟᱹ ᱠᱷᱟᱱ ᱜᱮ ᱪᱷᱟᱹᱴᱭᱟᱹᱨ ᱠᱟᱹᱢᱤ ᱫᱚ ᱦᱩᱭ ᱥᱟᱹᱛ ᱮᱱᱟ᱾ ᱟᱫᱚ ᱦᱮᱡ ᱥᱮᱴᱮᱨ ᱟᱠᱟᱱ ᱫᱚ ᱥᱟᱱᱟᱢ ᱠᱚᱛᱮ ᱚᱱᱟ ᱵᱟᱨ ᱴᱩᱠᱩᱡ ᱦᱟᱺᱰᱤ ᱟᱫᱚ ᱠᱚ ᱧᱩ ᱦᱟᱹᱴᱤᱧᱟ᱾ ᱪᱷᱟᱹᱴᱭᱟᱹᱨ ᱨᱮ ᱯᱮᱲᱟ ᱯᱟᱹᱲᱦᱟᱹ ᱠᱚᱠᱚ ᱱᱮᱣᱛᱟ ᱠᱚᱣᱟ᱾ ᱩᱱᱠᱩ ᱱᱮᱣᱛᱟ ᱯᱮᱲᱟ ᱠᱚᱦᱚᱸ ᱦᱟᱺᱰᱤ ᱠᱚᱠᱚ ᱟᱹᱜᱩᱭᱟ᱾ ᱟᱫᱚ ᱠᱩᱞᱤ ᱵᱩᱴᱟᱹ ᱵᱟᱲᱟ ᱠᱟᱛᱮ ᱥᱟᱱᱟᱢ ᱠᱚᱛᱮ ᱚᱱᱟ ᱦᱟᱺᱰᱤ ᱦᱚᱸᱠᱚ ᱧᱩᱭᱟ᱾ ᱵᱟᱞᱟ ᱯᱮᱲᱟ ᱠᱚᱫᱚ ᱡᱚᱲ ᱦᱟᱺᱰᱤ ᱠᱚ ᱟᱹᱜᱩᱭᱟ᱾ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱢᱟ ᱛᱚᱵᱮ ᱥᱟᱱᱟᱢ ᱠᱚᱜᱮ ᱡᱚᱦᱟᱨ᱾